ᱡᱚᱦᱟᱨ, ᱤᱧ ᱵᱷᱟᱜᱽᱢᱟᱛ ᱢᱩᱨᱢᱩ᱾ ᱛᱮᱦᱮᱧ ᱤᱧ ᱠᱷᱚᱱ ᱦᱩᱰᱤᱧ ᱠᱚᱫᱚ ᱪᱟᱞ ᱟᱠᱚᱣᱟᱹᱧ ᱫᱩᱞᱟᱹᱲ ᱛᱷᱩᱢ ᱟᱥᱤᱥ ᱟᱥᱤᱨᱵᱟᱫᱽ ᱥᱟᱶᱛᱮ ᱤᱧ ᱠᱷᱚᱱ ᱢᱟᱨᱟᱝ ᱠᱚᱫᱚ ᱟᱠᱚᱣᱟᱜ ᱯᱟᱸᱡᱟ ᱯᱟᱨᱟᱱᱤ ᱡᱟᱸᱜᱟ ᱡᱟᱯᱟᱜ ᱨᱮ ᱞᱟᱥᱟᱬᱦᱮᱫ ᱜᱚᱰ ᱡᱚᱦᱟᱨ᱾ ᱛᱚᱵᱮ ᱵᱚᱭᱦᱟ ᱠᱚ, ᱛᱮᱦᱮᱧ ᱟᱯᱮ ᱠᱚ ᱥᱟᱢᱟᱝ ᱛᱮ ᱟᱹᱜᱩ ᱟᱠᱟᱫ ᱢᱤᱫ ᱫᱩᱠ ᱨᱮᱱᱟᱜ ᱠᱷᱚᱵᱚᱨ, ᱡᱟᱦᱟᱸ ᱫᱚ ᱟᱯᱮ ᱦᱚᱸᱯᱮ ᱵᱟᱲᱟᱭ ᱜᱮᱭᱟ ᱯᱟᱞᱮ᱾ ᱛᱮᱦᱮᱧ ᱟᱹᱰᱤ ᱟᱹᱪᱩᱨ ᱵᱤᱦᱩᱨ ᱵᱟᱝ ᱢᱮᱱ ᱠᱟᱛᱮ ᱠᱷᱟᱴᱚ ᱢᱟᱪᱷᱟ ᱠᱟᱛᱷᱟᱧ ᱨᱚᱲ ᱜᱚᱫᱟ᱾ ᱛᱚᱵᱮ ᱱᱚᱣᱟ ᱠᱷᱟᱴᱚ ᱢᱟᱪᱷᱟ ᱠᱟᱛᱷᱟ ᱵᱷᱤᱰᱤᱭᱳ ᱟᱸᱡᱚᱢ ᱵᱟᱲᱟ ᱟᱨ ᱧᱮᱞ ᱵᱟᱲᱟ ᱠᱟᱛᱮ ᱡᱩᱫᱤ ᱡᱟᱦᱟᱸᱭ ᱠᱚ ᱨᱟᱹᱜᱤ ᱟᱹᱲᱤᱥ ᱯᱮ ᱵᱩᱡᱷᱟᱹᱣᱟ, ᱛᱚᱵᱮ ᱩᱱᱠᱩ ᱠᱚᱴᱷᱮᱱ ᱤᱠᱟᱹᱧ ᱠᱷᱚᱡᱚᱜᱼᱟ, ᱤᱠᱟᱹ ᱠᱟᱹᱧ ᱯᱮ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱧᱮᱞ ᱵᱟᱲᱟ ᱠᱟᱛᱮ ᱪᱮ ᱟᱸᱡᱚᱢ ᱵᱟᱲᱟ ᱠᱟᱛᱮ ᱠᱩᱥᱤ ᱨᱟᱹᱥᱠᱟᱹ ᱯᱮ ᱵᱩᱡᱷᱟᱹᱣᱟ, ᱛᱚᱵᱮ ᱩᱱᱠᱩ ᱠᱚᱴᱷᱮᱱ ᱱᱟᱥᱮᱱᱟᱜ ᱥᱟᱨᱦᱟᱣᱤᱧ ᱟᱥᱚᱜᱼᱟ᱾ ᱥᱟᱶᱛᱮ ᱱᱚᱣᱟ ᱠᱟᱛᱷᱟ ᱟᱨᱦᱚᱸ ᱯᱮ ᱡᱷᱟᱨᱟᱣ ᱯᱟᱥᱱᱟᱣ ᱢᱮᱱᱛᱮ ᱟᱯᱮ ᱴᱷᱮᱱ ᱟᱥᱟ ᱟᱨ ᱱᱮᱦᱚᱨ ᱛᱟᱦᱮᱱ ᱠᱟᱱᱟ᱾ ᱛᱚᱵᱮ ᱵᱚᱭᱦᱟ ᱠᱚ, ᱱᱚᱣᱟ ᱠᱷᱟᱴᱚ ᱢᱟᱪᱷᱟ ᱵᱷᱤᱰᱤᱭᱳ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱯᱮ ᱦᱚᱸᱯᱮ ᱵᱟᱲᱟᱭ ᱜᱮᱭᱟ ᱯᱟᱞᱮ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱯᱟᱦᱴᱟ ᱥᱮᱫ ᱠᱷᱚᱱ ᱥᱟᱨ ᱥᱟᱹᱜᱩᱱ ᱟᱠᱟᱱ ᱠᱟᱹᱢᱤ ᱦᱚᱨᱟ, ᱡᱟᱦᱟᱸ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱥᱮᱫ ᱠᱷᱚᱱ, ᱡᱟᱦᱟᱸ ᱵᱟᱹᱨᱭᱟᱹᱲ ᱦᱮᱢᱵᱨᱚᱢ ᱜᱚᱢᱠᱮ ᱛᱟᱹᱠᱤᱱᱟᱜ ᱢᱚᱪᱟ ᱥᱮᱫ ᱠᱷᱚᱱ ᱟᱸᱡᱚᱢᱚᱜ ᱠᱟᱱᱟ ᱟᱨ ᱜᱚᱴᱟ ᱠᱤᱱ ᱡᱷᱟᱨᱟ ᱯᱟᱥᱱᱟᱣ ᱟᱠᱟᱫᱼᱟ᱾ ᱛᱚᱵᱮ ᱟᱹᱠᱤᱱ ᱱᱚᱣᱟ ᱠᱟᱛᱷᱟ ᱠᱤᱱ ᱞᱟᱹᱭ ᱟᱠᱟᱫᱼᱟ, ᱥᱟᱹᱨᱤᱜᱮ ᱦᱤᱡᱩᱜ ᱠᱟᱱ 15 ᱯᱷᱮᱵᱽᱨᱩᱣᱟᱨᱤ, ᱢᱮᱱ ᱜᱟᱱᱚᱜᱼᱟ ᱜᱟᱯᱟ, ᱛᱮᱦᱮᱧ ᱢᱟ 14 ᱛᱟᱹᱨᱤᱠᱷ ᱦᱩᱭᱱᱟ, ᱜᱟᱯᱟ ᱠᱷᱚᱱ ᱟᱠᱚ ᱠᱟᱹᱢᱤ ᱦᱚᱨᱟ ᱠᱚ ᱥᱟᱵ ᱨᱟᱠᱟᱵ ᱟᱠᱟᱫᱼᱟ, ᱡᱟᱦᱟᱸ ᱠᱟᱹᱢᱤ ᱫᱚ ᱟᱹᱛᱩ ᱨᱮᱱ ᱡᱟᱦᱟᱸ ᱛᱤᱱᱟᱹᱜ ᱥᱚᱢᱟᱡᱽ ᱨᱮ ᱡᱟᱦᱟᱸ ᱛᱤᱱᱟᱹᱜ ᱢᱟᱹᱡᱷᱤ ᱯᱟᱨᱟᱱᱤᱠ ᱠᱚ ᱢᱮᱱᱟᱜ ᱠᱚᱣᱟ, ᱱᱩᱠᱩᱣᱟᱜ ᱧᱩᱢ ᱧᱩᱛᱩᱢ ᱛᱮ ᱯᱩᱛᱞᱟᱹ ᱫᱚᱦᱚ ᱨᱮᱱᱟᱜ ᱠᱟᱛᱷᱟ᱾ ᱟᱫᱚ ᱟᱯᱮ ᱜᱮ ᱩᱭᱦᱟᱹᱨ ᱯᱮ, ᱱᱚᱣᱟ ᱫᱚ ᱛᱤᱱᱟᱹᱜ ᱵᱮᱥᱟ, ᱛᱤᱱᱟᱹᱜ ᱵᱟᱹᱲᱤᱡᱼᱟ, ᱟᱯᱮ ᱜᱮ ᱟᱪᱟᱨ ᱢᱤᱫ ᱵᱤᱪᱟᱹᱨ ᱢᱤᱫ ᱯᱮ ᱟᱨ ᱫᱤᱥᱚᱢ ᱦᱚᱲ ᱛᱟᱞᱟᱨᱮ ᱥᱚᱫᱚᱨ ᱟᱵᱚᱱ ᱯᱮ᱾ ᱛᱚᱵᱮ ᱛᱮᱦᱮᱧ ᱤᱧᱟᱹᱜ ᱵᱤᱪᱟᱹᱨ, ᱤᱧᱟᱹᱜ ᱢᱚᱱᱮ ᱨᱮᱱᱟᱜ ᱠᱟᱛᱷᱟ ᱫᱤᱥᱚᱢ ᱦᱚᱲ ᱛᱟᱞᱟᱨᱮᱧ ᱥᱚᱫᱚᱨ ᱥᱟᱢᱟᱝ ᱮᱜᱼᱟ᱾ ᱛᱚᱵᱮ ᱵᱚᱭᱦᱟ ᱠᱚ, ᱛᱮᱦᱮᱧ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱥᱟᱨ ᱥᱟᱹᱜᱩᱱ ᱟᱠᱟᱱ ᱠᱟᱹᱢᱤ ᱦᱚᱨᱟ ᱧᱮᱞ ᱟᱨ ᱟᱸᱡᱚᱢ ᱵᱟᱲᱟ ᱠᱟᱛᱮ ᱩᱭᱦᱟᱹᱨ ᱦᱤᱡᱩᱜ ᱠᱟᱱᱟ ᱚᱱᱟ ᱠᱟᱛᱷᱟ, ᱡᱟᱦᱟᱸ ᱠᱟᱛᱷᱟ ᱫᱚ ᱟᱹᱛᱩ ᱚᱲᱟᱜ ᱨᱮ ᱦᱟᱲᱟᱢ ᱵᱩᱲᱦᱤ ᱜᱤᱫᱽᱨᱟᱹ ᱯᱤᱫᱽᱨᱟᱹ ᱴᱷᱮᱱ ᱠᱷᱚᱱ ᱡᱟᱦᱟᱸ ᱠᱟᱛᱷᱟ ᱠᱚ ᱵᱟᱲᱟᱭᱟ᱾ ᱠᱟᱛᱷᱟ ᱫᱚ ᱱᱚᱣᱟ, ᱦᱚᱲ ᱠᱚᱠᱚ ᱢᱮᱱᱟ, "ᱵᱟᱹᱵᱩ, ᱥᱮᱸᱫᱽᱨᱟ ᱠᱟᱨᱠᱟ ᱡᱩᱫᱤᱢ ᱥᱮᱱ ᱠᱚᱜᱼᱟ, ᱥᱮᱱ ᱚᱠᱛᱚ ᱪᱮ ᱥᱮᱸᱫᱽᱨᱟ ᱠᱟᱨᱠᱟ ᱚᱠᱛᱚ ᱟᱢ ᱥᱟᱢᱟᱝ ᱠᱷᱚᱱ ᱡᱩᱫᱤ ᱴᱷᱤᱠ ᱠᱩᱞᱟᱹᱭᱮ ᱫᱟᱹᱲ ᱯᱟᱨᱚᱢᱚᱜᱼᱟ, ᱴᱷᱤᱠ ᱤᱱᱟᱹ ᱚᱠᱛᱚ ᱨᱮ ᱴᱷᱤᱴᱷᱤᱱᱟᱹᱜ ᱠᱩᱴᱟᱹᱢᱚᱜ ᱢᱮ, ᱠᱩᱞᱟᱹᱭᱮᱢ ᱥᱟᱵ ᱫᱟᱲᱮᱭᱟᱭ ᱠᱷᱟᱱ, ᱠᱩᱞᱟᱹᱭᱮᱢ ᱜᱚᱡ ᱫᱟᱲᱮᱭᱟᱭ ᱠᱷᱟᱱ᱾" ᱱᱚᱣᱟ ᱠᱟᱛᱷᱟ ᱠᱚ ᱡᱚᱛᱚ ᱜᱮᱵᱚ ᱵᱟᱲᱟᱭᱟ᱾ ᱟᱫᱚ ᱤᱧᱦᱚᱸ ᱥᱮᱸᱫᱽᱨᱟ ᱠᱟᱨᱠᱟ ᱦᱚᱲ ᱢᱟᱧ ᱵᱟᱝ ᱠᱟᱱᱟ, ᱟᱨ ᱩᱱᱟᱹᱜ ᱥᱮᱸᱫᱽᱨᱟ ᱟᱠᱟᱫ ᱨᱮᱦᱚᱸᱧ ᱟᱹᱛᱩ ᱚᱲᱟᱜ ᱫᱷᱟᱨᱮ ᱯᱟᱨᱮ ᱡᱟᱦᱟᱸ ᱰᱩᱝᱨᱤ ᱠᱚ ᱵᱩᱨᱩ ᱠᱚ ᱢᱮᱱᱟᱜᱼᱟ, ᱤᱱᱟᱹ ᱠᱚᱨᱮ ᱜᱤᱧ ᱥᱮᱸᱫᱽᱨᱟ ᱟᱠᱟᱫᱼᱟ᱾ ᱟᱨ ᱥᱮᱸᱫᱽᱨᱟ ᱚᱠᱛᱚ ᱤᱧ ᱥᱟᱢᱟᱝ ᱠᱷᱚᱱ ᱠᱩᱞᱟᱹᱭ ᱵᱟᱝ ᱠᱚ ᱫᱟᱹᱲ ᱯᱟᱨᱚᱢ ᱟᱠᱟᱱ ᱛᱮ, ᱴᱷᱤᱴᱷᱤᱱᱟᱹᱜ ᱵᱟᱹᱧ ᱠᱩᱴᱟᱹᱢ ᱟᱠᱟᱱ ᱛᱮ, ᱛᱮᱦᱮᱧ ᱠᱩᱞᱟᱹᱭ ᱵᱟᱹᱧ ᱜᱚᱡ ᱟᱠᱟᱫ ᱠᱚᱣᱟ ᱟᱨ ᱚᱱᱟ ᱨᱮᱭᱟᱜ ᱥᱟᱹᱦᱤ ᱯᱨᱚᱢᱟᱬ ᱵᱟᱹᱧ ᱮᱢ ᱫᱟᱲᱮᱭᱟᱜ ᱠᱟᱱᱟ᱾ ᱛᱚᱵᱮ ᱟᱯᱮ ᱡᱩᱫᱤ ᱥᱮᱸᱫᱽᱨᱟ ᱠᱟᱨᱠᱟ ᱵᱚᱭᱦᱟ ᱠᱟᱱ ᱠᱷᱟᱱ ᱯᱮ, ᱟᱯᱮ ᱜᱮ ᱩᱭᱦᱟᱹᱨ ᱢᱤᱫ ᱵᱤᱪᱟᱹᱨ ᱢᱤᱫ ᱯᱮ ᱪᱮ ᱟᱨ ᱞᱟᱹᱭ ᱟᱵᱚᱱ ᱯᱮ ᱡᱮ ᱥᱟᱹᱨᱤᱜᱮ ᱴᱷᱤᱴᱷᱤᱱᱟᱹᱜ ᱠᱩᱴᱟᱹᱢ ᱛᱮ ᱜᱩᱡᱩᱜᱼᱟ ᱪᱮ ᱵᱟᱝᱟ, ᱟᱨ ᱟᱯᱮ ᱠᱚᱨᱟᱣ ᱠᱟᱛᱮ ᱫᱮᱠᱷᱟᱣ ᱵᱚᱱ ᱯᱮ, ᱥᱟᱹᱨᱤ ᱪᱮ ᱠᱷᱟᱹᱞᱤ, ᱡᱮ ᱱᱚᱣᱟ ᱫᱚ ᱠᱟᱛᱷᱟ ᱨᱮᱱᱟᱜ ᱜᱟᱱᱛᱷᱟᱨ ᱠᱟᱱᱟ ᱢᱮᱱᱛᱮ᱾ ᱴᱷᱤᱠ ᱚᱱᱠᱟ ᱜᱮ ᱛᱮᱦᱮᱧ ᱴᱷᱤᱴᱲᱟᱹᱜ ᱠᱩᱴᱟᱹᱢ ᱠᱟᱛᱮ ᱠᱩᱞᱟᱹ ᱜᱚᱡ ᱵᱟᱨᱟᱵᱟᱨᱤ ᱠᱟᱛᱷᱟ ᱠᱟᱱᱟ᱾ ᱛᱮᱦᱮᱧ ᱫᱚ ᱯᱩᱛᱞᱟᱹ ᱫᱚᱦᱚᱱ ᱠᱟᱛᱮ ᱥᱚᱢᱟᱡᱽ ᱥᱟᱶᱛᱟ ᱥᱩᱥᱟᱹᱨ ᱪᱮ ᱟᱹᱨᱩ ᱯᱷᱮᱨᱟᱣ ᱨᱮᱱᱟᱜ ᱠᱟᱛᱷᱟ ᱫᱚ᱾ ᱛᱮᱦᱮᱧ ᱦᱚᱲᱮᱢ ᱨᱟᱹᱜᱤᱭᱟᱭᱟ, ᱦᱚᱲ ᱵᱟᱝ ᱫᱟᱞ ᱠᱟᱛᱮ ᱩᱢᱩᱞᱮᱢ ᱫᱟᱞᱟ, ᱚᱱᱟ ᱫᱚ ᱚᱠᱟ ᱞᱮᱠᱟᱢ ᱦᱟᱹᱥᱩ ᱦᱚᱪᱚᱭᱮᱭᱟ ᱪᱮ ᱟᱡ ᱮᱢ ᱵᱩᱡᱷᱟᱹᱣ ᱦᱚᱪᱚᱭᱮᱭᱟ ᱚᱠᱟ ᱠᱷᱟᱨᱟᱯ ᱟᱠᱟᱫ, ᱚᱠᱟᱭ ᱵᱟᱹᱲᱤᱡ ᱟᱠᱟᱫ? ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱥᱟᱨ ᱥᱟᱹᱜᱩᱱ ᱟᱠᱟᱱ ᱠᱟᱹᱢᱤ ᱦᱚᱨᱟ, ᱚᱱᱟ ᱟᱹᱠᱤᱱ ᱞᱟᱹᱜᱤᱫ ᱱᱟᱯᱟᱭ ᱦᱩᱭ ᱫᱟᱲᱮᱭᱟᱜᱼᱟ, ᱢᱮᱱᱠᱷᱟᱱ ᱤᱧ ᱞᱟᱹᱜᱤᱫ ᱪᱮᱫ ᱠᱟᱱᱟ, ᱚᱱᱟ ᱟᱯᱮ ᱠᱚ ᱛᱟᱞᱟᱨᱤᱧ ᱞᱟᱹᱭ ᱥᱟᱰᱮ ᱟᱵᱚᱱᱟ᱾ ᱛᱮᱦᱮᱧ ᱟᱹᱰᱤ ᱫᱤᱱ ᱠᱷᱚᱱ ᱜᱮ, ᱟᱹᱰᱤ ᱢᱟᱲᱟᱝ ᱠᱷᱚᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱱᱚᱣᱟ ᱫᱚ ᱟᱸᱡᱚᱢᱚᱜ ᱠᱟᱱᱟ ᱡᱮ ᱢᱟᱹᱡᱷᱤ ᱯᱟᱨᱟᱱᱤᱠ, ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱢᱟᱨᱟᱝ ᱯᱩᱨᱩᱫᱷᱩᱞ ᱠᱚ ᱢᱮᱱᱟᱜ ᱠᱚᱣᱟ, ᱱᱩᱠᱩ ᱫᱚ ᱟᱸᱜᱩᱴᱷᱟ ᱪᱷᱟᱯ, ᱱᱩᱠᱩ ᱫᱚ ᱩᱭᱦᱟᱹᱨ ᱵᱤᱪᱟᱹᱨ ᱠᱚᱢ ᱜᱮᱛᱟ ᱠᱚᱣᱟ᱾ ᱚᱱᱟᱛᱮ ᱫᱤᱥ ᱦᱩᱫᱤᱥ ᱵᱟᱝᱛᱮ ᱛᱮᱦᱮᱧ ᱵᱤᱪᱟᱹᱨ ᱴᱷᱤᱠ ᱵᱟᱠᱚ ᱵᱤᱪᱟᱹᱨ ᱫᱟᱲᱮᱭᱟᱜ ᱠᱟᱱᱟ ᱟᱨ ᱥᱚᱢᱟᱡᱽ ᱥᱟᱶᱛᱟ ᱞᱟᱦᱟᱱᱛᱤ ᱞᱟᱹᱜᱤᱫ ᱵᱟᱝᱠᱚ ᱟᱹᱠᱤᱞ ᱩᱭᱦᱟᱹᱨ ᱫᱟᱲᱮᱭᱟᱜ ᱠᱟᱱᱟ᱾ ᱱᱚᱣᱟ ᱠᱟᱛᱷᱟ ᱟᱹᱠᱤᱱ ᱠᱤᱱ ᱢᱮᱱ ᱟᱠᱟᱫᱼᱟ᱾ ᱢᱮᱱᱠᱷᱟᱱ ᱟᱹᱠᱤᱱ ᱢᱟ ᱱᱚᱣᱟ ᱨᱮ ᱵᱟᱲᱟᱭᱚᱜ ᱠᱟᱱᱟ, ᱟᱹᱠᱤᱱ ᱫᱚ ᱥᱤᱠᱷᱱᱟᱹᱛ ᱟᱨ ᱥᱤᱠᱠᱷᱤᱛ ᱦᱚᱲ᱾ ᱟᱫᱚ ᱥᱤᱠᱠᱷᱤᱛ ᱦᱚᱲ ᱩᱭᱦᱟᱹᱨ ᱠᱟᱛᱮ ᱜᱮ ᱟᱹᱞᱤᱧ ᱦᱚᱸ ᱥᱚᱦᱚᱫ ᱜᱚᱲᱚ ᱟᱨ ᱠᱩᱴᱩᱵ ᱫᱟᱲᱮ ᱪᱮ ᱥᱟᱨᱦᱟᱣ ᱫᱟᱲᱮ ᱞᱤᱧ ᱮᱢᱟ ᱠᱤᱱᱟ ᱢᱮᱱᱛᱮ, ᱟᱨ ᱚᱱᱟ ᱢᱤᱫᱴᱟᱝ ᱵᱷᱤᱰᱤᱭᱳ ᱞᱤᱧ ᱵᱮᱱᱟᱣ ᱞᱮᱫᱼᱟ᱾ ᱟᱫᱚ ᱛᱮᱦᱮᱧ ᱱᱚᱣᱟ ᱯᱩᱛᱞᱟᱹ ᱫᱚᱦᱚᱱ ᱟᱸᱡᱚᱢ ᱵᱟᱲᱟ ᱠᱟᱛᱮ ᱟᱹᱞᱤᱧ ᱢᱚᱱᱮᱨᱮ ᱪᱮᱫ ᱦᱤᱡᱩᱜ ᱠᱟᱱᱟ, ᱚᱱᱟ ᱟᱯᱮ ᱜᱮ ᱟᱸᱡᱚᱢ ᱯᱮ ᱟᱨ ᱟᱯᱮ ᱜᱮ ᱟᱪᱟᱨ ᱢᱤᱫ ᱵᱤᱪᱟᱹᱨ ᱢᱤᱫ ᱯᱮ ᱛᱟᱵᱚᱱ᱾ ᱛᱚᱵᱮ ᱵᱚᱭᱦᱟ ᱠᱚ, ᱛᱮᱦᱮᱧ ᱯᱩᱛᱞᱟᱹ ᱫᱚᱦᱚ ᱞᱮᱱᱠᱷᱟᱱ ᱪᱮᱫ ᱥᱚᱢᱟᱡᱽ ᱥᱟᱶᱛᱟ ᱥᱩᱥᱟᱹᱨᱚᱜᱼᱟ? ᱱᱚᱣᱟ ᱥᱚᱢᱟᱡᱽ ᱥᱟᱶᱛᱟ ᱥᱩᱥᱟᱹᱨ ᱞᱟᱹᱜᱤᱫ ᱫᱚ ᱩᱱᱠᱩ ᱠᱚ ᱵᱤᱪᱟᱹᱨᱟ ᱡᱟᱦᱟᱸᱭ ᱫᱚ ᱢᱩᱨᱩᱠᱷ ᱦᱚᱲ, ᱢᱟᱱᱮ ᱫᱚ ᱢᱟᱹᱡᱷᱤ ᱯᱟᱨᱟᱱᱤᱠ ᱠᱷᱚᱱ ᱱᱤᱫᱷᱟᱹᱱ ᱦᱚᱲ᱾ ᱤᱧ ᱡᱟᱦᱟᱸ ᱫᱚ ᱥᱟᱞᱠᱷᱟᱱ ᱢᱩᱨᱢᱩᱧ ᱥᱟᱨᱦᱟᱣ ᱫᱟ ᱛᱮᱦᱮᱧ, ᱢᱮᱱᱠᱷᱟᱱ ᱛᱮᱦᱮᱧ ᱟᱹᱠᱤᱱᱟᱜ ᱩᱭᱦᱟᱹᱨ ᱵᱤᱪᱟᱹᱨ ᱧᱮᱞᱛᱮ ᱟᱹᱞᱤᱧ ᱢᱚᱱᱮᱨᱮ ᱦᱤᱫᱤᱡ ᱦᱤᱡᱩᱜ ᱠᱟᱱᱟ, ᱥᱮᱱᱚᱜ ᱦᱚᱨ ᱠᱷᱚᱱ ᱨᱩᱣᱟᱹᱲ ᱥᱟᱱᱟᱭᱮᱫ ᱞᱤᱧᱟ᱾ ᱪᱮᱫᱟᱜ? ᱪᱮᱫ ᱠᱷᱟᱹᱛᱤᱨ? ᱛᱮᱦᱮᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱯᱟᱹᱛᱭᱟᱹᱜ ᱠᱟᱱᱟᱞᱤᱧ, ᱟᱹᱰᱤᱜᱟᱱ ᱠᱟᱹᱢᱤ ᱟᱹᱠᱤᱱ ᱠᱤᱱ ᱥᱟᱹᱛ ᱟᱠᱟᱫᱼᱟ, ᱪᱮ ᱟᱹᱰᱤᱜᱟᱱ ᱠᱟᱹᱢᱤ ᱠᱤᱱ ᱞᱟᱦᱟᱱᱛᱤ ᱟᱠᱟᱫᱼᱟ᱾ ᱢᱮᱱᱠᱷᱟᱱ ᱢᱤᱫᱴᱟᱝ ᱞᱟᱦᱟᱱᱛᱤ ᱠᱟᱛᱮ ᱦᱟᱡᱟᱨ ᱜᱚᱴᱟᱝ ᱮᱢ ᱨᱟᱹᱯᱩᱫᱟ, ᱚᱱᱟ ᱢᱤᱫᱴᱟᱝ ᱟᱹᱰᱤ ᱢᱟᱨᱟᱝ ᱠᱷᱟᱨᱟᱯ᱾ ᱛᱮᱦᱮᱧ ᱟᱯᱮ ᱜᱮ ᱟᱪᱟᱨ ᱢᱤᱫ ᱵᱤᱪᱟᱹᱨ ᱢᱤᱫ ᱯᱮ, ᱛᱮᱦᱮᱧ ᱪᱮᱫᱟᱜ ᱱᱩᱠᱩ ᱟᱵᱚ ᱥᱟᱶᱛᱟ ᱥᱚᱢᱟᱡᱽ ᱨᱮᱱ ᱡᱟᱦᱟᱸ ᱛᱤᱱᱟᱹᱜ ᱢᱟᱹᱡᱷᱤ ᱯᱟᱨᱟᱱᱤᱠ ᱢᱮᱱᱟᱜ ᱠᱚᱣᱟ, ᱱᱩᱠᱩᱣᱟᱜ ᱥᱚᱦᱚᱫ ᱜᱚᱲᱚ ᱪᱮᱫᱟᱜ ᱵᱟᱭ ᱧᱟᱢᱮᱜᱼᱟ? ᱚᱱᱟ ᱫᱚ ᱟᱯᱮ ᱜᱮ ᱩᱭᱦᱟᱹᱨ ᱯᱮ᱾ ᱛᱮᱦᱮᱧ ᱩᱱᱫᱤᱱ ᱠᱷᱚᱱ ᱜᱮ, ᱛᱮᱦᱮᱧ ᱫᱚ ᱵᱟᱝ, ᱩᱱᱫᱤᱱ ᱠᱷᱚᱱ ᱜᱮ ᱦᱟᱺᱰᱤ ᱦᱤᱨᱠᱟᱹ ᱟᱭ ᱥᱟᱶᱛᱮ ᱢᱟᱹᱡᱷᱤ ᱯᱟᱨᱟᱱᱤᱠ, ᱠᱩᱢᱵᱽᱲᱩ, ᱪᱳᱨ, ᱰᱟᱠᱟᱛ ᱮᱢᱟᱱ ᱠᱚ ᱡᱚᱛᱚ ᱪᱷᱟᱹᱴᱭᱟᱹᱨ ᱠᱮᱫ ᱠᱚᱣᱟ᱾ ᱚᱱᱟ ᱫᱩᱠ ᱨᱮᱱᱟᱜ ᱠᱟᱛᱷᱟ᱾ ᱴᱷᱤᱠ ᱜᱮᱭᱟ, ᱵᱟᱝ ᱠᱚ ᱵᱩᱡᱷᱟᱹᱣᱮᱫᱼᱟ ᱩᱱᱠᱩ ᱫᱚ, ᱟᱵᱚ ᱥᱟᱱᱛᱟᱲ ᱠᱟᱱᱟ ᱵᱚ, ᱟᱵᱚᱣᱟᱜ ᱡᱟᱱᱟᱢ ᱟᱲᱟᱝ ᱵᱷᱟᱥᱟᱛᱮ ᱪᱮ ᱟᱵᱚᱣᱟᱜ ᱡᱟᱱᱟᱢ ᱥᱟᱱᱛᱟᱲ ᱨᱚᱲ ᱛᱮᱵᱚ ᱵᱩᱡᱷᱟᱹᱜ ᱜᱮᱭᱟ᱾ ᱟᱵᱚ ᱫᱚ ᱢᱤᱫ ᱯᱟᱹᱴᱤᱭᱟᱹ, ᱢᱤᱫ ᱢᱟᱹᱪᱤ, ᱢᱤᱫ ᱜᱟᱸᱰᱚ ᱨᱮ ᱫᱩᱲᱩᱵ ᱠᱟᱛᱮ ᱵᱚ ᱡᱩᱫᱤ ᱥᱟᱞᱟ ᱵᱟᱪᱷᱟᱣᱟ, ᱡᱟᱦᱟᱸ ᱵᱮᱥᱟ ᱚᱱᱟ ᱫᱚᱵᱚ ᱟᱯᱱᱟᱨᱟ, ᱟᱨ ᱡᱟᱦᱟᱸ ᱠᱷᱟᱨᱟᱯᱟ ᱚᱱᱟ ᱫᱚ ᱢᱚᱬᱮ ᱦᱚᱲᱟᱜ ᱢᱚᱬᱮ ᱢᱚᱠᱟ ᱜᱟᱰᱞᱟᱜ ᱨᱮᱵᱚ ᱛᱚᱯᱟ ᱵᱟᱭᱟ᱾ ᱱᱚᱣᱟ ᱢᱤᱫᱴᱟᱝ ᱟᱹᱰᱤ ᱢᱟᱨᱟᱝ, ᱟᱹᱰᱤ ᱱᱟᱯᱟᱭ ᱠᱚᱜᱼᱟ ᱦᱩᱱᱟᱹᱝ᱾ ᱢᱮᱱᱠᱷᱟᱱ ᱛᱮᱦᱮᱧ ᱢᱩᱨᱩᱠ ᱩᱭᱦᱟᱹᱨ ᱛᱮ ᱛᱮᱦᱮᱧ ᱯᱩᱛᱞᱟᱹ ᱫᱚᱦᱚᱱ ᱠᱤᱱ ᱥᱟᱨ ᱥᱟᱹᱜᱩᱱ ᱟᱠᱟᱫᱼᱟ᱾ ᱱᱚᱣᱟ ᱫᱚ ᱤᱧ ᱞᱟᱹᱜᱤᱫ ᱫᱚ ᱟᱹᱰᱤ ᱢᱟᱨᱟᱝ ᱠᱷᱟᱨᱟᱯ ᱟᱨ ᱟᱹᱰᱤ ᱢᱟᱨᱟᱝ ᱵᱟᱹᱲᱤᱡ᱾ ᱛᱮᱦᱮᱧ ᱟᱹᱠᱤᱱ ᱠᱤᱱ ᱯᱨᱚᱢᱟᱬᱮᱜᱼᱟ ᱡᱮ ᱢᱟᱹᱡᱷᱤ ᱯᱟᱨᱟᱱᱤᱠ ᱠᱚᱫᱚ ᱡᱚᱛᱚ ᱠᱩᱢᱵᱽᱲᱩ, ᱰᱟᱠᱟᱛ, ᱪᱳᱨ ᱠᱟᱱᱟ ᱠᱚ, ᱢᱮᱱᱠᱷᱟᱱ ᱚᱱᱟ ᱥᱟᱶᱛᱮ ᱟᱠᱚ ᱮᱠᱞᱟ ᱛᱮᱢᱟ ᱵᱟᱠᱚ ᱵᱤᱪᱟᱹᱨᱟ, ᱚᱱᱟ ᱥᱟᱶᱛᱮ ᱟᱨᱦᱚᱸ ᱟᱹᱛᱩ ᱚᱲᱟᱜ ᱯᱤᱪᱷᱤ ᱢᱤᱢᱤᱫ ᱦᱚᱲ ᱠᱚ ᱛᱟᱦᱮᱸ ᱠᱚᱜᱼᱟ ᱚᱱᱟ ᱵᱤᱪᱟᱹᱨ ᱟᱠᱷᱲᱟ ᱨᱮ᱾ ᱩᱱᱠᱩ ᱪᱮᱫ ᱠᱚ ᱪᱤᱠᱟᱹᱭᱟ? ᱪᱮᱫ ᱪᱩᱲᱤ ᱦᱚᱨᱚᱜ ᱠᱟᱛᱮ ᱩᱱᱠᱩ ᱫᱚᱠᱚ ᱫᱩᱲᱩᱵ ᱠᱚᱜ ᱠᱟᱱ ᱛᱮ? ᱟᱹᱛᱩ ᱟᱠᱷᱲᱟ ᱨᱮ ᱟᱪᱟᱨ ᱵᱤᱪᱟᱹᱨ ᱫᱚ ᱡᱚᱛᱚ ᱜᱮᱵᱚ ᱵᱟᱲᱟᱭᱟ ᱟᱨ ᱟᱹᱵᱤᱱ ᱦᱚᱸᱵᱤᱱ ᱵᱟᱲᱟᱭ ᱜᱮᱭᱟ᱾ ᱟᱨ ᱩᱲᱤᱭᱩᱫ ᱩᱲᱤᱭᱩᱫ ᱢᱟᱱ ᱢᱟᱹᱨᱰᱤ ᱠᱚᱲᱟ, ᱩᱲᱤᱭᱩᱫ ᱩᱲᱤᱭᱩᱫ ᱡᱟᱦᱟᱸᱭ ᱢᱮᱱᱟᱭ, ᱡᱟᱦᱟᱸ ᱫᱚ ᱵᱚᱠᱟ ᱥᱩᱱᱫᱚᱨ ᱢᱳᱦᱚᱱ ᱦᱮᱢᱵᱨᱚᱢ ᱵᱷᱤᱰᱤᱭᱳᱭ ᱵᱮᱱᱟᱣ ᱟᱠᱟᱫ, ᱧᱩᱛᱩᱢ ᱢᱟ ᱵᱟᱹᱞᱤᱧ ᱵᱟᱲᱟᱭᱟ, ᱢᱟᱹᱨᱰᱤ ᱠᱚᱲᱟ ᱢᱮᱱᱛᱮ ᱞᱤᱧ ᱵᱟᱲᱟᱭᱟ᱾ ᱛᱚᱵᱮ ᱩᱱᱤ ᱟᱨ ᱵᱟᱹᱨᱤᱭᱟᱹᱲ ᱦᱮᱢᱵᱨᱚᱢ, ᱡᱟᱦᱟᱸ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱤᱱᱤᱡ ᱵᱟᱹᱨᱤᱭᱟᱹᱲ ᱦᱮᱢᱵᱨᱚᱢ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱠᱟᱨᱡᱚᱠᱚᱨᱛᱟ ᱥᱟᱞᱠᱷᱟᱱ ᱢᱩᱨᱢᱩ, ᱟᱯᱮ ᱴᱷᱮᱱ ᱱᱤᱭᱟᱹ ᱞᱤᱧ ᱠᱩᱠᱞᱤᱭᱟ, ᱟᱯᱮ ᱜᱮ ᱫᱤᱥᱚᱢ ᱦᱚᱲ ᱛᱟᱞᱟ ᱨᱮᱯᱮ ᱞᱟᱹᱭᱚᱜ ᱠᱟᱱᱟ, ᱟᱯᱮ ᱫᱚ ᱥᱤᱠᱠᱷᱤᱛ ᱥᱮᱭᱟᱱ ᱦᱚᱲ, ᱢᱮᱱᱠᱷᱟᱱ ᱢᱩᱨᱩᱠᱷ ᱦᱚᱲ ᱠᱷᱚᱱ ᱱᱤᱫᱷᱟᱹᱱ ᱪᱮᱫᱟᱜ ᱯᱮ ᱠᱟᱹᱢᱤ ᱠᱟᱱᱟ? ᱛᱮᱦᱮᱧ ᱢᱟᱹᱡᱷᱤ ᱢᱚᱬᱮ ᱦᱚᱲ ᱫᱚ ᱟᱠᱚ ᱟᱠᱚ ᱛᱮᱫᱚ ᱦᱟᱹᱲᱦᱟᱹ ᱦᱟᱹᱴᱤᱧ ᱫᱚ ᱵᱟᱝ ᱠᱚ ᱧᱟᱢ ᱠᱟᱱᱟ ᱡᱮ ᱟᱞᱮ ᱫᱚ ᱢᱟᱹᱡᱷᱤ, ᱟᱞᱮ ᱫᱚ ᱯᱟᱨᱟᱱᱤᱠ, ᱟᱞᱮ ᱫᱚ ᱥᱟᱥᱚᱱ ᱞᱮ ᱪᱟᱞᱟᱣᱟ ᱟᱵᱚ ᱨᱮᱸᱜᱮᱡ ᱜᱩᱨᱤᱵ ᱪᱮᱛᱟᱱ ᱨᱮ, ᱚᱱᱟ ᱫᱚ ᱵᱟᱝ ᱠᱚ ᱢᱮᱱ ᱟᱠᱟᱫᱼᱟ᱾ ᱟᱵᱚ ᱫᱚ ᱟᱵᱚ ᱟᱹᱛᱩ ᱚᱲᱟᱜ ᱦᱚᱲ ᱢᱮᱥᱟ ᱵᱟᱲᱟ ᱠᱟᱛᱮ ᱩᱱᱠᱩ ᱫᱚᱵᱚ ᱵᱟᱪᱷᱟᱣ ᱟᱠᱟᱫ ᱠᱚᱣᱟ ᱟᱨ ᱩᱱᱠᱩ ᱫᱚᱵᱚ ᱫᱚᱦᱚ ᱟᱠᱟᱫ ᱠᱚᱣᱟ᱾ ᱟᱨ ᱟᱹᱛᱩ ᱢᱚᱬᱮ ᱦᱚᱲ ᱛᱟᱞᱟᱨᱮ ᱟᱠᱚ ᱮᱠᱞᱟ ᱫᱚ ᱵᱟᱠᱚ ᱵᱤᱪᱟᱹᱨᱟ, ᱡᱟᱦᱟᱸ ᱫᱚ ᱢᱤᱢᱤᱫ ᱦᱚᱲ ᱚᱲᱟᱜ ᱯᱤᱪᱷᱤ ᱠᱚ ᱥᱮᱱ ᱠᱚᱜᱼᱟ, ᱩᱱᱠᱩ ᱜᱮ ᱟᱪᱟᱨ ᱢᱤᱫ ᱢᱤᱪᱟᱹᱨ ᱢᱤᱫᱟ ᱠᱚ, ᱚᱠᱟ ᱵᱮᱥᱟ ᱚᱱᱟ ᱠᱚ ᱟᱯᱱᱟᱨ ᱠᱟᱛᱮ ᱢᱟᱹᱡᱷᱤ ᱟᱨ ᱯᱟᱨᱟᱱᱤᱠ ᱠᱚᱠᱚ ᱥᱩᱢᱟᱹᱱ ᱟᱹᱠᱤᱱᱟ ᱪᱮ ᱥᱩᱱᱟᱹᱱ ᱟᱹᱠᱤᱱᱟ ᱡᱮ ᱱᱚᱣᱟ ᱱᱚᱝᱠᱟ ᱠᱮᱜᱼᱟ ᱵᱚ, ᱱᱚᱝᱠᱟ ᱫᱷᱟᱨᱟᱭ ᱢᱟ᱾ ᱩᱱᱠᱤᱱ ᱢᱟᱹᱡᱷᱤ ᱟᱨ ᱯᱟᱨᱟᱱᱤᱠ ᱢᱮᱥᱟ ᱠᱟᱛᱮ ᱩᱱᱠᱤᱱ ᱜᱚᱰᱮᱛ, ᱡᱟᱦᱟᱸ ᱫᱚ ᱡᱚᱜᱽ ᱢᱟᱹᱡᱷᱤ, ᱩᱱᱠᱤᱱ ᱨᱮᱱ ᱠᱟᱛᱷᱟ ᱠᱤᱱ ᱰᱷᱟᱝ ᱛᱮ ᱩᱱᱠᱤᱱ ᱠᱤᱱ ᱵᱷᱤᱲᱟᱹᱣᱟ ᱠᱟᱛᱷᱟ, ᱡᱟᱦᱟᱸᱭ ᱫᱳᱥᱤ ᱫᱚᱥ ᱨᱮ ᱯᱨᱚᱢᱟᱬ ᱠᱚᱜᱼᱟᱭ, ᱩᱱᱤ ᱠᱤᱱ ᱢᱮᱛᱟᱭᱟ, "ᱵᱟᱹᱵᱩ, ᱟᱢ ᱫᱚᱢ ᱠᱷᱟᱨᱟᱯ ᱟᱠᱟᱫ, ᱟᱢ ᱫᱚᱢ ᱵᱟᱹᱲᱤᱡ ᱟᱠᱟᱫ, ᱫᱚᱥ ᱨᱮᱢ ᱫᱚᱥ ᱟᱠᱟᱫ, ᱵᱤᱥ ᱨᱮᱢ ᱵᱤᱥ ᱟᱠᱟᱫ, ᱟᱢ ᱫᱚ ᱱᱚᱝᱠᱟ ᱫᱷᱟᱨᱟ᱾" ᱢᱮᱱᱠᱷᱟᱱ ᱱᱚᱣᱟ ᱵᱤᱪᱟᱹᱨ ᱨᱮ ᱟᱯᱮ ᱜᱮ ᱩᱭᱦᱟᱹᱨ ᱯᱮ, ᱚᱠᱚᱭ ᱚᱠᱟ ᱞᱮᱠᱟᱭ ᱵᱤᱪᱟᱹᱨ ᱠᱮᱜᱼᱟ᱾ ᱛᱮᱦᱮᱧ ᱟᱹᱛᱩ ᱢᱚᱬᱮ ᱦᱚᱲ ᱫᱚ ᱵᱟᱢ ᱟᱛᱟᱨᱮᱫ ᱠᱚᱣᱟ, ᱟᱨ ᱛᱮᱦᱮᱧ ᱢᱟᱹᱡᱷᱤ ᱯᱟᱨᱟᱱᱤᱠ ᱫᱚᱢ ᱦᱤᱨᱠᱟᱹ ᱟᱠᱚ ᱠᱟᱱᱟ᱾ ᱢᱮᱱᱠᱷᱟᱱ ᱦᱤᱨᱠᱟᱹ ᱨᱮᱱᱟᱜ ᱟᱨ ᱫᱩᱠ ᱨᱮᱱᱟᱜ ᱠᱟᱛᱷᱟ ᱫᱚ ᱱᱚᱣᱟ ᱜᱤᱧ ᱵᱩᱡᱷᱟᱹᱣᱟ, ᱛᱮᱦᱮᱧ ᱥᱤᱠᱠᱷᱤᱛ ᱟᱨ ᱥᱤᱠᱷᱱᱟᱹᱛ ᱦᱚᱲ ᱦᱩᱭ ᱠᱟᱛᱮ ᱢᱩᱨᱩᱠᱷ ᱞᱮᱠᱟᱢ ᱠᱟᱹᱢᱤ ᱠᱟᱱᱟ᱾ ᱛᱮᱦᱮᱧ ᱦᱚᱲ ᱵᱟᱝ ᱫᱟᱞ ᱠᱟᱛᱮ ᱛᱮᱦᱮᱧ ᱩᱢᱩᱞᱮᱢ ᱫᱟᱞᱮᱜᱼᱟ᱾ ᱪᱚᱞᱚ ᱜᱚᱲᱚ ᱟᱢᱟᱞᱮ ᱡᱚᱛᱚ ᱠᱚᱛᱮ, ᱡᱮ ᱡᱟᱦᱟᱸ ᱛᱤᱱᱟᱹᱜ ᱵᱟᱪᱷᱟᱣ ᱚᱰᱚᱠ ᱠᱚᱣᱟ ᱵᱚ ᱢᱟᱹᱡᱷᱤ ᱯᱟᱨᱟᱱᱤᱠ, ᱡᱟᱦᱟᱸ ᱛᱤᱱᱟᱹᱜ ᱡᱚᱢ ᱡᱩᱢᱲᱤ ᱠᱟᱱᱟ ᱠᱚ, ᱩᱱᱠᱩ ᱵᱟᱹᱨᱦᱟᱹᱭ ᱛᱮ ᱛᱚᱞ ᱠᱟᱛᱮ ᱢᱤᱫᱴᱟᱝ ᱜᱚᱰᱟ ᱨᱮᱵᱚ ᱚᱰᱚᱠ ᱡᱟᱣᱨᱟ ᱠᱚᱣᱟ᱾ ᱯᱟᱨᱟᱡᱽ ᱢᱮᱨᱚᱢ ᱞᱮᱠᱟ, ᱯᱟᱨᱟᱡᱽ ᱠᱟᱹᱥᱤ ᱞᱮᱠᱟ, ᱯᱟᱨᱟᱡᱽ ᱥᱩᱠᱨᱤ ᱞᱮᱠᱟ, ᱡᱚᱛᱚ ᱵᱚ ᱛᱚᱞ ᱢᱤᱫ ᱠᱟᱛᱮ ᱵᱟᱹᱛᱤ ᱥᱩᱱᱩᱢ, ᱰᱤᱡᱮᱞ, ᱯᱮᱴᱨᱳᱞ ᱠᱟᱛᱮ ᱵᱚ ᱟᱛᱟᱨ ᱠᱚᱣᱟ᱾ ᱚᱱᱟ ᱫᱚ ᱡᱚᱛᱚ ᱞᱮ ᱜᱚᱲᱚ ᱟᱢᱟ, ᱢᱮᱱᱠᱷᱟᱱ ᱩᱢᱩᱞ ᱫᱟᱞ ᱪᱮ ᱵᱩᱥᱩᱵ ᱨᱮᱱᱟᱜ ᱯᱩᱛᱞᱟᱹ ᱟᱛᱟᱨ ᱫᱚ ᱟᱹᱰᱤ ᱢᱟᱨᱟᱝ ᱠᱷᱟᱨᱟᱯ, ᱟᱹᱰᱤ ᱢᱟᱨᱟᱝ ᱵᱟᱹᱲᱤᱡ᱾ ᱟᱢ ᱫᱚᱢ ᱦᱩᱭᱩᱜ ᱠᱟᱱᱟ ᱢᱤᱫᱴᱟᱝ ᱱᱮᱛᱟ, ᱢᱮᱱᱠᱷᱟᱱ ᱱᱮᱛᱟ ᱞᱮᱠᱟᱱ ᱦᱚᱲ ᱫᱚ ᱱᱩᱠᱩ ᱫᱚᱠᱚ ᱵᱟᱝ ᱠᱟᱱᱟ᱾ ᱟᱨ ᱱᱮᱛᱟ ᱱᱮᱛᱟ ᱵᱷᱤᱛᱤᱨ ᱨᱮ ᱨᱟᱯᱟᱜ ᱦᱩᱭᱩᱜᱼᱟ, ᱢᱮᱱᱠᱷᱟᱱ ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱢᱮᱱᱟᱜ ᱠᱚᱣᱟ ᱯᱩᱨᱩᱫᱷᱩᱞ, ᱱᱩᱠᱩ ᱨᱟᱯᱟᱜ ᱞᱮᱠᱚ ᱠᱷᱟᱱ ᱟᱵᱚ ᱥᱚᱢᱟᱡᱽ ᱥᱟᱶᱛᱟ ᱜᱮ ᱨᱟᱯᱟᱜᱚᱜᱼᱟ᱾ ᱱᱚᱣᱟ ᱫᱚ ᱵᱷᱟᱹᱜᱤ ᱴᱷᱤᱠ ᱩᱭᱦᱟᱹᱨ ᱟᱨ ᱢᱚᱱᱮ ᱨᱮ ᱨᱮᱵᱮᱫ ᱫᱚᱦᱚᱭ ᱯᱮ᱾ ᱚᱱᱟᱛᱤᱧ ᱢᱮᱱᱟ, ᱥᱟᱞᱠᱷᱟᱱ ᱢᱩᱨᱢᱩ ᱜᱚᱢᱠᱮ ᱛᱟᱹᱠᱤᱱ ᱟᱹᱰᱤᱜᱟᱱ ᱠᱤᱱ ᱠᱟᱹᱢᱤ ᱟᱠᱟᱫ ᱨᱮᱦᱚᱸ, ᱢᱮᱱᱠᱷᱟᱱ ᱵᱚᱸᱜᱟ ᱵᱩᱨᱩ ᱟᱹᱨᱩ ᱯᱷᱮᱨᱟᱣ ᱱᱚᱣᱟ ᱵᱟᱹᱞᱤᱧ ᱠᱩᱥᱤ ᱟᱠᱟᱫᱼᱟ᱾ ᱟᱨ ᱱᱚᱜᱼᱚᱭ ᱡᱮ ᱟᱹᱛᱩ ᱚᱲᱟᱜ ᱨᱮ ᱪᱮ ᱟᱹᱛᱩ ᱴᱚᱞᱟ ᱯᱟᱲᱟ ᱨᱮ ᱵᱤᱪᱟᱹᱨ ᱟᱪᱟᱨ ᱰᱟᱸᱰᱚᱢ ᱵᱟᱨᱚᱱ ᱱᱚᱣᱟ ᱠᱚ ᱢᱩᱪᱟᱹᱫ ᱨᱮᱱᱟᱜ ᱠᱟᱛᱷᱟ ᱠᱤᱱ ᱢᱮᱱ ᱟᱠᱟᱫᱼᱟ, ᱡᱮ ᱱᱚᱣᱟ ᱠᱚ ᱵᱟᱹᱜᱤ ᱨᱮᱱᱟᱜ ᱠᱟᱛᱷᱟ ᱠᱤᱱ ᱢᱮᱱ ᱟᱠᱟᱫᱼᱟ, ᱱᱚᱣᱟ ᱫᱚ ᱟᱹᱰᱤ ᱢᱟᱨᱟᱝ ᱠᱷᱟᱨᱟᱯ᱾ ᱛᱮᱦᱮᱧ ᱡᱩᱫᱤ ᱟᱹᱛᱩ ᱟᱠᱷᱲᱟ ᱨᱮ ᱟᱪᱟᱨ ᱵᱤᱪᱟᱹᱨ ᱡᱚᱛᱚ ᱵᱚᱱ ᱢᱩᱪᱟᱹᱫᱟ, ᱢᱮᱱᱠᱷᱟᱱ ᱟᱵᱚ ᱥᱚᱢᱟᱡᱽ ᱥᱟᱶᱛᱟ ᱨᱮ ᱡᱩᱢᱤᱫ ᱫᱟᱲᱮ ᱫᱚ ᱦᱤᱴᱟᱹᱝ ᱡᱟᱲᱟᱝ ᱩᱛᱟᱹᱨᱚᱜᱼᱟ, ᱱᱚᱣᱟ ᱠᱟᱛᱷᱟ ᱫᱚ ᱴᱷᱟᱹᱣᱠᱟᱹ᱾ ᱟᱹᱠᱤᱱ ᱠᱤᱱ ᱢᱮᱱᱮᱜᱼᱟ ᱡᱮ ᱟᱵᱚ ᱥᱤᱠᱠᱷᱤᱛ ᱦᱚᱲ ᱵᱚ ᱫᱚᱦᱚ ᱞᱮᱠᱚ ᱠᱷᱟᱱ ᱟᱨ ᱱᱩᱠᱩ ᱵᱚ ᱟᱛᱟᱨ ᱛᱚᱨᱚᱡ ᱞᱮᱠᱚ ᱠᱷᱟᱱ ᱟᱵᱚ ᱥᱚᱢᱟᱡᱽ ᱥᱟᱶᱛᱟ ᱥᱩᱥᱟᱹᱨᱚᱜᱼᱟ, ᱥᱩᱫᱷᱟᱹᱨᱚᱜᱼᱟ, ᱟᱨ ᱡᱟᱦᱟᱸ ᱛᱤᱱᱟᱹᱜ ᱟᱵᱚᱣᱟᱜ ᱠᱟᱹᱢᱤ ᱢᱮᱱᱟᱜᱼᱟ ᱢᱟᱲᱟᱝ ᱥᱮᱫ ᱞᱟᱦᱟᱱᱛᱤᱜᱼᱟ, ᱱᱚᱣᱟ ᱠᱟᱛᱷᱟ ᱟᱹᱠᱤᱱ ᱠᱤᱱ ᱢᱮᱱᱮᱜᱼᱟ᱾ ᱛᱚᱵᱮ ᱱᱚᱣᱟ ᱠᱟᱛᱷᱟ ᱫᱚ ᱛᱤᱥ ᱦᱚᱸ ᱵᱟᱝ ᱯᱩᱨᱟᱹᱜᱼᱟ ᱟᱨ ᱟᱹᱠᱤᱱᱟᱜ ᱟᱥᱟ ᱛᱤᱥ ᱦᱚᱸ ᱵᱟᱝ ᱯᱩᱨᱚᱱᱚᱜᱼᱟ᱾ ᱪᱤᱠᱟᱹᱛᱮ? ᱛᱮᱦᱮᱧ ᱟᱹᱠᱤᱱ ᱜᱚᱲᱚ, ᱟᱹᱠᱤᱱ ᱱᱩᱠᱩ ᱢᱟᱹᱡᱷᱤ ᱯᱟᱨᱟᱱᱤᱠ ᱥᱮᱫ ᱠᱷᱚᱱ ᱜᱚᱲᱚ ᱪᱮᱫᱟᱜ ᱵᱟᱹᱠᱤᱱ ᱧᱟᱢᱮᱜᱼᱟ, ᱚᱱᱟ ᱵᱚᱱ ᱵᱟᱲᱟᱭ ᱜᱮᱭᱟ᱾ ᱛᱮᱦᱮᱧ ᱯᱤᱞᱪᱩ ᱨᱟᱥᱟᱭ ᱟᱹᱲᱤᱥ ᱟᱠᱟᱫᱼᱟ, ᱦᱤᱨᱠᱟᱹ ᱟᱠᱟᱫᱼᱟ᱾ ᱯᱤᱞᱪᱩ ᱨᱟᱥᱟ ᱵᱚᱫᱚᱞ ᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱢᱟᱹᱱ ᱵᱟᱹᱨᱤᱭᱟᱹᱲ ᱦᱮᱢᱵᱨᱚᱢ ᱜᱚᱢᱠᱮ ᱵᱮᱞ ᱫᱟᱜ ᱮ ᱪᱚᱰᱚᱨ ᱟᱠᱟᱫ ᱵᱷᱤᱛᱟᱹᱨ ᱨᱮ, ᱱᱚᱣᱟ ᱯᱮ ᱵᱷᱟᱹᱜᱤ ᱥᱟᱺᱦᱤᱡ ᱯᱮ ᱵᱟᱲᱟᱭ ᱟᱨ ᱵᱷᱤᱰᱤᱭᱳ ᱯᱮ ᱧᱮᱞ ᱟᱠᱟᱫ ᱜᱮᱭᱟ᱾ ᱛᱚᱵᱮ ᱵᱷᱤᱛᱤᱨ ᱨᱮ ᱫᱟᱜ ᱮᱢ ᱪᱚᱰᱚᱨᱟ, ᱢᱮᱱᱠᱷᱟᱱ ᱥᱟᱹᱜᱩᱱ ᱥᱩᱯᱟᱹᱲᱤ ᱵᱮᱨᱮᱞ ᱞᱚᱴᱟ ᱫᱟᱜ ᱮ ᱪᱚᱰᱚᱨᱮᱜᱼᱟ, ᱢᱮᱱᱠᱷᱟᱱ ᱚᱱᱟᱨᱮ ᱵᱚᱸᱜᱟ ᱵᱩᱨᱩ ᱢᱟ ᱵᱷᱟᱹᱜᱤ ᱴᱷᱤᱠ ᱯᱮ ᱵᱟᱲᱟᱭᱟ ᱚᱠᱟ ᱞᱮᱠᱟᱱ ᱥᱟᱹᱜᱩᱱ ᱥᱩᱯᱟᱹᱲᱤ ᱵᱮᱨᱮᱞ ᱞᱚᱴᱟ ᱫᱟᱜ ᱠᱚ ᱢᱮᱛᱟᱜᱼᱟ᱾ ᱛᱮᱦᱮᱧ ᱟᱵᱚ ᱚᱲᱟᱜ ᱨᱮ ᱡᱩᱫᱤ ᱫᱟᱠᱟ ᱠᱚ ᱮᱢᱟ ᱵᱚᱱᱟ, ᱪᱮᱫ ᱫᱟᱠᱟ ᱡᱟᱦᱟᱸᱭ ᱞᱩ ᱟᱵᱚᱱᱟ ᱩᱱᱤ ᱡᱚᱢ ᱡᱚᱢ ᱛᱮ ᱦᱮᱡ ᱠᱟᱛᱮ ᱟᱵᱚᱭ ᱫᱚᱦᱚ ᱦᱚᱴᱚ ᱟᱵᱚᱱᱟ ᱛᱟᱭᱚᱢ ᱛᱮ? ᱪᱮ ᱪᱟ ᱧᱩ ᱚᱠᱛᱚ ᱦᱳᱴᱮᱞ ᱠᱚᱨᱮ ᱩᱱᱤ ᱫᱚ ᱪᱟ ᱡᱩᱫᱤᱢ ᱠᱚᱭᱮᱭᱟ, ᱪᱟ ᱧᱩ ᱧᱩ ᱛᱮ ᱦᱮᱡ ᱠᱟᱛᱮ ᱛᱟᱭᱚᱢ ᱛᱮ ᱟᱢᱮ ᱫᱚᱦᱚ ᱟᱢᱟ ᱧᱩ ᱥᱟᱨᱮᱡᱟᱜ? ᱚᱱᱠᱟᱜᱮ ᱟᱹᱠᱤᱱ ᱦᱚᱸᱠᱤᱱ ᱢᱮᱱᱮᱫᱼᱟ, ᱥᱟᱹᱜᱩᱱ ᱥᱩᱯᱟᱹᱲᱤ ᱵᱮᱨᱮᱞ ᱞᱚᱴᱟ ᱫᱟᱜ ᱞᱤᱧ ᱵᱚᱸᱜᱟᱭᱮᱫᱼᱟ, ᱢᱮᱱᱠᱷᱟᱱ ᱥᱟᱹᱜᱩᱱ ᱥᱩᱯᱟᱹᱲᱤ ᱵᱮᱨᱮᱞ ᱞᱚᱴᱟ ᱫᱟᱜ ᱫᱚ ᱚᱠᱟ ᱠᱚ ᱢᱮᱛᱟᱜᱼᱟ, ᱚᱱᱟ ᱫᱚ ᱱᱤᱛᱚᱜ ᱫᱷᱟᱹᱨᱤᱡ ᱟᱹᱠᱤᱱ ᱦᱚᱸ ᱵᱟᱹᱠᱤᱱ ᱵᱟᱲᱟᱭ ᱟᱠᱟᱫᱼᱟ᱾ ᱟᱨ ᱩᱸᱰᱤᱭᱩᱫ ᱩᱸᱰᱤᱭᱩᱫ ᱜᱚᱢᱠᱮ ᱡᱟᱦᱟᱸᱭ ᱢᱮᱱ ᱟᱠᱟᱫ, ᱱᱩᱭ ᱢᱟᱹᱨᱰᱤ ᱠᱚᱲᱟ, ᱱᱩᱭ ᱦᱚᱸ ᱟᱡᱟᱜ ᱵᱷᱟᱥᱟ ᱞᱮᱝᱜᱩᱭᱮᱡᱽ ᱟᱡᱟᱜ ᱴᱷᱤᱠᱟᱹᱲ ᱵᱟᱹᱱᱩᱜᱼᱟ, ᱢᱮᱱᱠᱷᱟᱱ ᱫᱤᱥᱚᱢ ᱦᱚᱲ ᱛᱟᱞᱟᱨᱮ ᱦᱟᱱᱟ ᱱᱟᱣᱟᱭ ᱢᱮᱱᱮᱫᱼᱟ᱾ ᱛᱮᱦᱮᱧ ᱪᱷᱟᱹᱛᱤᱠ ᱡᱟᱭᱜᱟ ᱨᱮ ᱢᱮᱱᱟᱢᱟ, ᱤᱧ ᱱᱤᱭᱟᱹ ᱛᱤᱧ ᱢᱮᱱ ᱫᱟᱲᱮᱭᱟᱜ ᱠᱟᱱᱟ, ᱚᱱᱟᱛᱮ ᱟᱢ ᱢᱤᱫᱴᱟᱝ ᱵᱷᱟᱥᱟᱢ ᱢᱮᱱ ᱟᱠᱟᱫ ᱟᱹᱰᱤ ᱢᱟᱨᱟᱝ ᱠᱷᱟᱨᱟᱯ ᱠᱟᱛᱷᱟ, ᱚᱱᱟ ᱫᱚ ᱛᱟᱭᱚᱢ ᱛᱤᱧ ᱞᱟᱹᱭᱟ ᱚᱠᱟ ᱠᱟᱛᱷᱟ ᱟᱹᱞᱤᱧ ᱵᱟᱹᱞᱤᱧ ᱠᱩᱥᱤ ᱟᱠᱟᱫᱟ᱾ ᱛᱚᱵᱮ ᱤᱧ ᱱᱤᱱᱟᱹᱜ ᱤᱧ ᱢᱮᱱᱟ, ᱱᱩᱠᱩ ᱥᱟᱶᱛᱟ ᱥᱚᱢᱟᱡᱽ ᱨᱮ ᱡᱟᱦᱟᱸ ᱛᱤᱱᱟᱹᱜ ᱯᱩᱨᱩᱫᱷᱩᱞ ᱢᱮᱱᱟᱜ ᱠᱚᱣᱟ, ᱩᱱᱠᱩ ᱫᱚ ᱵᱚᱨᱚᱝ ᱢᱤᱫ ᱢᱟᱹᱪᱤ ᱢᱤᱫ ᱜᱟᱱᱰᱟ ᱫᱩᱲᱩᱵ ᱠᱟᱛᱮ ᱵᱚ ᱥᱩᱫᱷᱟᱹᱨ ᱫᱟᱲᱮᱭᱟᱠᱚᱣᱟ ᱟᱨ ᱵᱚ ᱵᱩᱡᱷᱟᱹᱣ ᱫᱟᱲᱮᱭᱟᱠᱚᱣᱟ᱾ ᱢᱮᱱᱠᱷᱟᱱ ᱯᱩᱛᱞᱟᱹ ᱫᱚᱦᱚᱱ ᱪᱮ ᱴᱷᱤᱴᱲᱟᱹᱜ ᱨᱮ ᱠᱩᱴᱟᱹᱢ ᱠᱟᱛᱮ ᱠᱩᱞᱟᱹᱭ ᱜᱚᱡ ᱫᱚ ᱛᱤᱥ ᱦᱚᱸ ᱥᱚᱢᱵᱷᱚᱵ ᱵᱟᱹᱱᱩᱜ ᱟᱠᱟᱫᱼᱟ᱾ ᱟᱨ ᱟᱵᱚ ᱟᱵᱚ ᱪᱮᱛᱟᱱ ᱨᱮᱜᱮ ᱵᱟᱹᱭᱨᱤ ᱛᱩᱯᱩᱫ ᱛᱟᱯᱟᱢ ᱥᱳᱥᱟᱞ ᱢᱤᱰᱤᱭᱟ ᱨᱮ ᱦᱩᱭᱩᱜᱼᱟ᱾ ᱟᱨ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱪᱷᱟᱹᱛᱤᱠ ᱠᱚᱠᱚ ᱞᱟᱸᱫᱟᱭᱟ ᱠᱷᱟᱜ ᱠᱷᱟᱜ, ᱡᱟᱦᱟᱸ ᱫᱚ ᱛᱮᱦᱮᱧ ᱥᱟᱞᱠᱷᱟᱱ ᱢᱩᱨᱢᱩ ᱛᱮᱦᱮᱧ ᱯᱩᱛᱞᱟᱹ ᱫᱚᱦᱚᱱ ᱵᱷᱤᱰᱤᱭᱳ ᱵᱮᱱᱟᱣ ᱠᱟᱛᱮ ᱟᱲᱟᱜᱟᱭ᱾ ᱛᱮᱦᱮᱧ ᱟᱨᱦᱚᱸ ᱜᱟᱯᱟ ᱟᱵᱚ ᱯᱟᱹᱨᱤ ᱟᱹᱫᱤᱵᱟᱹᱥᱤ ᱥᱮᱸᱜᱮᱞ ᱚᱵᱷᱤᱡᱟᱱ ᱠᱟᱨᱭᱚᱠᱚᱨᱛᱟ ᱥᱟᱞᱠᱷᱟᱱ ᱢᱩᱨᱢᱩᱣᱟᱜ ᱵᱚ ᱟᱛᱟᱨᱟ᱾ ᱮᱱᱠᱷᱟᱱ ᱟᱛᱟᱨ ᱟᱛᱟᱨ ᱛᱮᱜᱮ ᱡᱟᱦᱟᱸ ᱛᱤᱱᱟᱹᱜ ᱵᱟᱲᱜᱮ ᱨᱮᱱᱟᱜ ᱵᱩᱥᱩᱵ ᱠᱚ ᱢᱮᱱᱟᱜᱼᱟ, ᱪᱮ ᱥᱟᱹᱲᱤᱢ ᱠᱚᱨᱮ ᱵᱚ ᱫᱟᱞᱚᱵ ᱟᱠᱟᱫ, ᱪᱮ ᱫᱟᱞᱚᱵ ᱟᱠᱟᱫ ᱵᱩᱥᱩᱵ ᱠᱚ ᱚᱨ ᱵᱚᱡ ᱠᱟᱛᱮ ᱵᱚ ᱟᱛᱟᱨ ᱨᱮᱦᱚᱸ ᱟᱵᱚᱣᱟᱜ ᱥᱚᱢᱟᱡᱽ ᱥᱟᱶᱛᱟ ᱵᱟᱝ ᱥᱩᱥᱟᱹᱨᱚᱜᱼᱟ᱾ ᱚᱱᱟᱛᱮ ᱤᱧ ᱫᱩᱧ ᱢᱮᱱᱟ, ᱢᱤᱫ ᱢᱟᱹᱪᱤ ᱢᱤᱫ ᱜᱟᱸᱰᱚ, ᱢᱤᱫ ᱯᱟᱹᱴᱭᱟᱹ ᱫᱩᱲᱩᱵ ᱠᱟᱛᱮ ᱵᱚ ᱜᱟᱞᱢᱟᱨᱟᱣ ᱴᱷᱟᱹᱣᱠᱟᱹᱭᱟ᱾ ᱟᱨ ᱥᱟᱞᱠᱷᱟᱱ ᱢᱩᱨᱢᱩ ᱜᱚᱢᱠᱮ, ᱟᱹᱵᱤᱱᱟᱜ ᱯᱩᱛᱞᱟᱹ ᱫᱚᱦᱚᱱ ᱨᱮᱱᱟᱜ ᱠᱟᱹᱢᱤ ᱫᱚ ᱵᱚᱱᱫ ᱛᱟᱹᱵᱤᱱ ᱟᱨ ᱚᱸᱰᱮ ᱜᱮ ᱛᱷᱩᱠᱩᱢ ᱫᱚᱦᱚᱭ ᱛᱟᱹᱵᱤᱱ᱾ ᱟᱨ ᱵᱟᱠᱷᱟᱱ ᱡᱩᱫᱤ ᱵᱤᱱ ᱟᱛᱟᱨᱟ, ᱮᱱᱠᱷᱟᱱ ᱟᱹᱵᱤᱱᱟᱜ ᱱᱚᱣᱟ ᱯᱩᱛᱞᱟᱹ ᱫᱚᱦᱚᱱ ᱥᱮᱸᱜᱮᱞ ᱚᱨᱥᱚᱝ ᱛᱮᱜᱮ ᱟᱹᱵᱤᱱ ᱦᱚᱸ ᱚᱠᱟ ᱞᱮᱠᱟ ᱵᱤᱱ ᱮᱞᱟᱝᱚᱜᱼᱟ, ᱱᱚᱣᱟ ᱫᱚ ᱟᱹᱵᱤᱱ ᱜᱮ ᱩᱭᱦᱟᱹᱨ ᱵᱤᱱ, ᱟᱹᱵᱤᱱ ᱜᱮ ᱵᱤᱪᱟᱹᱨ ᱵᱤᱱ᱾ ᱛᱚᱵᱮ ᱵᱚᱭᱦᱟ ᱠᱚ, ᱤᱧ ᱱᱚᱣᱟᱧ ᱢᱮᱱᱟ ᱡᱮ ᱯᱩᱛᱞᱟᱹ ᱫᱚᱦᱚᱱ ᱫᱚ ᱟᱹᱰᱤ ᱢᱟᱨᱟᱝ ᱠᱷᱟᱨᱟᱯ ᱟᱨ ᱟᱹᱰᱤ ᱢᱟᱨᱟᱝ ᱡᱤᱱᱤᱥ᱾ ᱯᱩᱛᱞᱟᱹ ᱫᱚᱦᱚᱱ ᱞᱮᱠᱷᱟᱱ ᱟᱵᱚ ᱥᱟᱶᱛᱟ ᱥᱚᱢᱟᱡᱽ ᱫᱚ ᱵᱟᱝ ᱥᱩᱥᱟᱹᱨᱚᱜᱼᱟ ᱪᱮ ᱵᱟᱝ ᱟᱹᱨᱩ ᱯᱷᱮᱨᱚᱜᱼᱟ᱾ ᱚᱱᱟᱛᱤᱧ ᱢᱮᱱᱟ, ᱩᱢᱩᱞ ᱫᱟᱞ ᱠᱟᱛᱮ ᱦᱚᱲ ᱫᱚ ᱵᱟᱢ ᱦᱟᱹᱥᱩ ᱦᱚᱪᱚᱭᱟ, ᱵᱚᱨᱚᱝ ᱟᱢᱜᱮ ᱦᱟᱹᱥᱩ ᱢᱮᱭᱟ᱾ ᱚᱱᱟᱛᱮ ᱵᱟᱹᱲᱛᱤ ᱵᱟᱝ ᱢᱮᱱ ᱠᱟᱛᱮ ᱱᱚᱰᱮ ᱜᱤᱧ ᱠᱮᱪᱮᱫᱮᱜᱼᱟ ᱛᱟᱵᱚᱱ᱾ ᱚᱠᱟ ᱠᱚᱨᱮ ᱡᱩᱫᱤ ᱟᱹᱲᱛᱤ ᱵᱟᱹᱲᱛᱤᱧ ᱢᱮᱱ ᱟᱠᱟᱫ, ᱛᱚᱵᱮ ᱤᱠᱟᱹᱧ ᱠᱷᱚᱡᱚᱜᱼᱟ᱾ ᱛᱚᱵᱮ ᱤᱧ ᱮᱥᱮᱠᱟ ᱨᱤᱱ ᱡᱟᱦᱟᱸ ᱛᱤᱱᱟᱹᱜ ᱥᱩᱱᱫᱚᱨ ᱢᱳᱦᱚᱱ ᱦᱮᱢᱵᱨᱚᱢ ᱜᱚᱢᱠᱮ ᱟᱨ ᱵᱟᱝᱠᱷᱟᱱ ᱡᱟᱦᱟᱸ ᱛᱤᱱᱟᱹᱜ ᱯᱩᱨᱩᱫᱷᱩᱞ ᱦᱟᱲᱟᱢ ᱠᱚ ᱢᱮᱱᱟᱜ ᱠᱚᱣᱟ, ᱩᱱᱠᱩᱧ ᱥᱟᱨᱦᱟᱣ ᱠᱚᱣᱟ᱾ ᱟᱫᱚ ᱚᱱᱟ ᱦᱟᱺᱰᱤ ᱨᱮᱱᱟᱜ ᱠᱟᱛᱷᱟ ᱱᱟᱥᱮᱱᱟᱜ ᱵᱟᱹᱧ ᱢᱮᱱ ᱜᱚᱫ ᱞᱟᱜᱼᱟ᱾ ᱦᱟᱺᱰᱤ ᱨᱮᱱᱟᱜ ᱜᱩᱱ ᱟᱨ ᱪᱚᱞᱚᱛ ᱵᱟᱵᱚ ᱜᱟᱱ ᱠᱷᱟᱹᱛᱤᱨ ᱛᱮᱦᱮᱧ ᱦᱟᱺᱰᱤ ᱵᱚ ᱫᱚᱥᱮᱜᱼᱟ ᱠᱷᱟᱨᱟᱯ᱾ ᱴᱷᱤᱠ ᱜᱮᱭᱟ, ᱛᱮᱦᱮᱧ ᱦᱟᱺᱰᱤ ᱧᱩ ᱠᱟᱛᱮ ᱛᱟᱦᱟᱸᱲ ᱵᱷᱤᱲ ᱦᱚᱲ ᱠᱚ ᱜᱩᱲᱫᱟᱹᱜ ᱠᱟᱱᱟ, ᱢᱮᱱᱠᱷᱟᱱ ᱦᱟᱺᱰᱤ ᱱᱤᱥᱟᱹ ᱵᱟᱝ ᱠᱟᱛᱮ ᱨᱮᱦᱚᱸ ᱯᱟᱹᱨᱣᱟᱹ ᱱᱤᱥᱟᱹ ᱢᱟ ᱢᱮᱱᱟᱜ ᱜᱮᱭᱟ᱾ ᱟᱫᱚ ᱱᱚᱣᱟ ᱟᱨᱦᱚᱸᱧ ᱩᱭᱦᱟᱹᱨ ᱜᱚᱫᱟ, ᱦᱟᱺᱰᱤ ᱵᱟᱹᱜᱤ ᱞᱮᱠᱟᱱ ᱠᱟᱛᱷᱟᱧ ᱩᱭᱦᱟᱹᱨ ᱜᱚᱫ ᱞᱮᱠᱷᱟᱱ ᱱᱚᱣᱟᱧ ᱩᱭᱦᱟᱹᱨ ᱜᱚᱫᱟ, ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱟᱨᱡᱚᱠᱚᱨᱛᱟ ᱢᱮᱱᱟᱜ ᱠᱚᱣᱟ, ᱱᱩᱠᱩ ᱫᱚ ᱯᱟᱹᱨᱣᱟᱹ, ᱡᱟᱦᱟᱸ ᱫᱚ ᱢᱟᱛᱠᱚᱢ ᱯᱟᱹᱨᱣᱟᱹ ᱟᱨ ᱤᱝᱞᱤᱥ ᱯᱟᱹᱨᱣᱟᱹ ᱥᱟᱞᱟᱜ ᱥᱟᱹᱜᱟᱹᱭ ᱢᱮᱱᱟᱜ ᱞᱮᱠᱟ ᱱᱚᱣᱟᱧ ᱩᱭᱦᱟᱹᱨ ᱜᱚᱫᱟ᱾ ᱟᱫᱚ ᱚᱱᱟᱛᱤᱧ ᱢᱮᱱᱟ, ᱡᱟᱦᱟᱸ ᱛᱤᱱᱟᱹᱜ ᱵᱚ ᱵᱟᱹᱲᱤᱡ ᱟᱠᱟᱫ ᱨᱮᱦᱚᱸ ᱚᱱᱟ ᱫᱚ ᱵᱟᱹᱲᱤᱡ ᱫᱚ ᱵᱟᱝ ᱠᱟᱱᱟ᱾ ᱡᱟᱱᱟᱢ ᱟᱭᱳ ᱫᱚ ᱱᱚᱝᱠᱟᱱ ᱟᱭᱳ ᱠᱟᱱᱟᱭ, ᱡᱟᱦᱟᱸ ᱛᱤᱱᱟᱹᱜ ᱮᱢ ᱜᱟᱹᱞᱛᱤ ᱨᱮᱦᱚᱸ ᱩᱱᱤ ᱫᱚᱭ ᱟᱯᱱᱟᱨ ᱢᱮᱜᱮᱭᱟ᱾ ᱚᱱᱟᱛᱮ ᱡᱟᱦᱟᱸ ᱛᱤᱱᱟᱹᱜ ᱵᱚᱭᱦᱟ ᱠᱚᱜᱮ ᱦᱟᱺᱰᱤ ᱪᱮ ᱯᱤᱞᱪᱩ ᱨᱟᱥᱟ ᱵᱚᱫᱚᱞ ᱛᱮ ᱟᱯᱮ ᱵᱮᱞ ᱫᱟᱜ ᱯᱮ ᱪᱚᱰᱚᱨ ᱟᱠᱟᱫ ᱨᱮᱦᱚᱸ ᱡᱟᱦᱟᱱᱟᱜ ᱵᱟᱝ ᱪᱤᱠᱟᱹ ᱟᱠᱟᱱᱟ᱾ ᱫᱮ ᱫᱮᱞᱟ, ᱡᱟᱱᱟᱢ ᱟᱭᱳ ᱫᱚᱭ ᱢᱮᱱᱮᱫ ᱜᱮᱭᱟ, ᱫᱮ ᱨᱩᱣᱟᱹᱲ ᱯᱮ ᱟᱨ ᱥᱚᱢᱟᱡᱽ ᱥᱟᱶᱛᱟ ᱨᱮᱜᱮ ᱢᱤᱫ ᱛᱮᱵᱚ ᱛᱟᱦᱮᱱᱟ, ᱵᱚᱭᱦᱟ ᱵᱚᱭᱦᱟ ᱞᱮᱠᱟ ᱛᱟᱦᱮᱱ ᱯᱮ, ᱡᱟᱱᱟᱢ ᱟᱭᱳ ᱫᱚᱭ ᱢᱮᱱᱮᱫᱼᱟ᱾ ᱡᱟᱱᱟᱢ ᱟᱭᱳ ᱫᱚ ᱵᱟᱭ ᱨᱟᱹᱜᱤᱭᱟ, ᱵᱟᱭ ᱟᱹᱲᱤᱥᱟ᱾ ᱱᱟᱹᱭᱦᱟᱹᱨ ᱨᱮ ᱟᱢ ᱡᱟᱱᱟᱢ ᱚᱲᱟᱜ ᱦᱤᱲᱤᱧ ᱠᱟᱛᱮ ᱱᱟᱹᱭᱦᱟᱹᱨᱮᱢ ᱛᱟᱦᱮᱱ ᱨᱮᱦᱚᱸ, ᱩᱱᱤ ᱫᱚ ᱱᱟᱹᱭᱦᱟᱹᱨ ᱠᱷᱚᱱᱮᱢ ᱦᱮᱡ ᱨᱩᱣᱟᱹᱲᱚᱜ ᱨᱮᱦᱚᱸ ᱟᱢᱟᱜ ᱡᱟᱱᱟᱢ ᱚᱲᱟᱜ ᱛᱮ ᱡᱟᱱᱟᱢ ᱟᱭᱳ ᱫᱚᱭ ᱟᱯᱱᱟᱨ ᱢᱮᱜᱮᱭᱟ᱾ ᱚᱱᱠᱟᱜᱮ ᱥᱚᱢᱟᱡᱽ ᱥᱟᱶᱛᱟ ᱦᱚᱸ, ᱱᱩᱭ ᱥᱟᱱᱛᱟᱲ ᱨᱮᱱᱟᱜ ᱥᱚᱢᱟᱡᱽ ᱥᱟᱶᱛᱟ ᱫᱚ ᱱᱩᱱᱟᱹᱜ ᱱᱤᱨᱚᱲ, ᱱᱩᱱᱟᱹᱜ ᱥᱚᱨᱚᱲᱟ, ᱢᱮᱱᱠᱷᱟᱱ ᱟᱯᱮ ᱟᱹᱠᱤᱞ ᱟᱸᱫᱷᱟ ᱛᱮ ᱛᱮᱦᱮᱧ ᱵᱟᱝ ᱯᱮ ᱴᱷᱤᱠ ᱫᱟᱲᱮᱭᱟᱜ ᱠᱟᱱᱟ᱾ ᱚᱱᱟᱛᱮ ᱛᱮᱦᱮᱧ ᱟᱹᱠᱤᱞ ᱟᱸᱫᱷᱟ ᱠᱟᱛᱮ ᱨᱮᱦᱚᱸ ᱟᱯᱮ ᱱᱟᱥᱮᱱᱟᱜ ᱢᱮᱫ ᱞᱮ ᱟᱵ ᱠᱟᱯᱮ ᱠᱟᱱᱟ, ᱪᱮ ᱟᱯᱮᱭᱟᱜ ᱢᱮᱫ ᱞᱮ ᱯᱷᱩᱨᱪᱟᱹᱭᱮᱫ ᱛᱟᱯᱮᱭᱟ᱾ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱟᱯᱮ ᱩᱭᱦᱟᱹᱨ ᱯᱮ ᱡᱮ ᱟᱵᱚ ᱡᱟᱹᱛᱤ ᱥᱟᱶᱛᱟ ᱮᱨᱮᱲ ᱠᱟᱛᱮ ᱮᱴᱟᱜ ᱥᱮᱫ ᱵᱟᱵᱚ ᱪᱷᱤᱱᱜᱟᱹᱣ ᱟᱫᱚᱜᱼᱟ᱾ ᱱᱚᱣᱟ ᱠᱟᱛᱷᱟ ᱩᱭᱦᱟᱹᱨ ᱠᱟᱛᱮ ᱫᱮ ᱫᱮᱞᱟ ᱟᱯᱮ ᱦᱚᱸ ᱟᱵᱚ ᱥᱟᱶ ᱨᱮᱜᱮ ᱛᱟᱦᱮᱸ ᱨᱮᱱᱟᱜ ᱨᱤᱠᱟᱹᱭ ᱯᱮ᱾ ᱛᱚᱵᱮ ᱵᱟᱹᱲᱛᱤ ᱵᱟᱝ ᱢᱮᱱ ᱠᱟᱛᱮ ᱡᱟᱱᱟᱢ ᱟᱭᱳ ᱚᱠᱚᱭ ᱠᱟᱱᱟᱭ, ᱡᱟᱱᱟᱢ ᱵᱟᱵᱟ ᱚᱠᱚᱭ ᱠᱟᱱᱟᱭ, ᱚᱱᱟ ᱫᱚ ᱟᱯᱮ ᱜᱮ ᱩᱭᱦᱟᱹᱨ ᱯᱮ᱾ ᱟᱯᱮ ᱯᱮ ᱩᱭᱦᱟᱹᱨᱮᱜᱼᱟ ᱡᱮ ᱦᱟᱺᱰᱤ ᱧᱩ ᱠᱟᱛᱮ ᱡᱟᱱᱟᱢ ᱟᱭᱳ, ᱡᱟᱱᱟᱢ ᱵᱟᱵᱟ ᱠᱤᱱ ᱦᱤᱲᱤᱧᱚᱜ ᱠᱟᱱᱟ, ᱢᱮᱱᱠᱷᱟᱱ ᱟᱯᱮ ᱜᱮ ᱟᱹᱠᱤᱞ ᱟᱸᱫᱷᱟ ᱠᱟᱛᱮ ᱡᱟᱱᱟᱢ ᱟᱠᱟᱫ, ᱡᱟᱱᱟᱢ ᱛᱟᱨᱟ ᱧᱮᱞ ᱟᱠᱟᱫ ᱠᱟᱹᱢᱤ ᱦᱚᱨᱟ ᱯᱮ ᱦᱤᱲᱤᱧ ᱟᱨ ᱫᱮᱭᱟᱭᱮᱜᱼᱟ ᱯᱮ᱾ ᱱᱚᱣᱟ ᱫᱚ ᱟᱯᱮ ᱜᱮ ᱩᱭᱦᱟᱹᱨ ᱵᱤᱪᱟᱹᱨ ᱯᱮ᱾ ᱛᱮᱦᱮᱧ ᱟᱢ ᱞᱟᱹᱜᱤᱫ ᱫᱚ ᱪᱷᱩᱛ ᱪᱷᱟᱹᱴᱭᱟᱹᱨ ᱨᱮ ᱦᱟᱺᱰᱤ ᱵᱮᱵᱚᱦᱟᱨ ᱜᱟᱱ ᱮᱱᱟ, ᱢᱮᱱᱠᱷᱟᱱ ᱛᱮᱦᱮᱧ ᱦᱚᱲ ᱠᱚ ᱞᱟᱹᱜᱤᱫ ᱫᱚ ᱠᱷᱟᱨᱟᱯ ᱯᱮ ᱯᱨᱚᱢᱟᱬᱮᱜᱼᱟ᱾ ᱚᱱᱟᱛᱮ ᱤᱧ ᱵᱟᱹᱲᱛᱤ ᱠᱟᱛᱮᱧ ᱱᱮᱦᱚᱨ ᱡᱚᱦᱟᱨᱚᱜᱼᱟ, ᱡᱟᱦᱟᱱᱟᱜ ᱵᱟᱹᱲᱤᱡ ᱯᱮ ᱢᱚᱱᱮᱭᱮᱜᱼᱟ, ᱟᱯᱮᱭᱟᱜ ᱚᱱᱛᱚᱨ ᱢᱚᱱᱮ ᱨᱮ ᱫᱚᱦᱚᱭ ᱯᱮ, ᱢᱮᱱᱠᱷᱟᱱ ᱫᱤᱥᱚᱢ ᱦᱚᱲ ᱛᱟᱞᱟᱨᱮ ᱟᱞᱚ ᱯᱮ ᱥᱚᱫᱚᱨᱟ᱾ ᱵᱟᱠᱷᱟᱱ ᱟᱯᱮᱭᱟᱜ ᱚᱱᱟ ᱵᱟᱹᱲᱤᱡ ᱨᱮᱱᱟᱜ ᱵᱤᱨᱩᱫᱷ ᱛᱮ ᱟᱯᱮ ᱜᱮ ᱟᱯᱮ ᱛᱮᱜᱮ ᱯᱮ ᱟᱛᱟᱨ ᱛᱚᱨᱚᱡᱚᱜᱼᱟ᱾ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟ ᱧᱩᱛᱩᱢ ᱯᱮ ᱨᱟᱠᱟᱵ ᱟᱠᱟᱫ ᱛᱟᱵᱚᱱᱟ, ᱟᱹᱫᱤᱵᱟᱹᱥᱤ ᱫᱚ ᱟᱵᱚ ᱚᱱᱟ ᱟᱯᱮᱭᱟᱜ ᱥᱚᱝᱜᱚᱴᱷᱚᱱ ᱛᱮᱜᱮ ᱯᱮ ᱟᱛᱟᱨ ᱛᱚᱨᱚᱡ ᱵᱚᱱ ᱨᱮᱱᱟᱜ ᱚᱨᱥᱚᱝ ᱤᱧᱟᱹᱜ ᱢᱮᱫ ᱛᱮ ᱧᱮᱞᱚᱜ ᱠᱟᱱᱟ᱾ ᱛᱚᱵᱮ ᱵᱟᱹᱲᱛᱤ ᱵᱟᱝ ᱢᱮᱱ ᱠᱟᱛᱮ ᱱᱚᱣᱟ ᱜᱤᱧ ᱢᱮᱱᱟ ᱵᱟᱨ ᱵᱟᱨ ᱡᱮ ᱱᱚᱣᱟ ᱠᱟᱹᱢᱤ ᱦᱚᱨᱟ ᱫᱚ ᱨᱩᱠᱟᱹᱣ ᱫᱚᱦᱚᱭ ᱢᱟ ᱟᱨ ᱚᱸᱰᱮ ᱜᱮ ᱛᱷᱩᱠᱩᱢ ᱫᱚᱦᱚᱭ ᱢᱟ᱾ ᱟᱨ ᱵᱟᱝᱠᱷᱟᱱ ᱟᱵᱚ ᱥᱚᱢᱟᱡᱽ ᱥᱟᱶᱛᱟ ᱨᱮ ᱢᱟᱹᱡᱷᱤ ᱯᱟᱨᱟᱱᱤᱠ ᱱᱩᱱᱟᱹᱜ ᱠᱚ ᱟᱹᱲᱤᱥ ᱟᱨ ᱱᱩᱱᱟᱹᱜ ᱠᱚ ᱨᱟᱹᱜᱤ ᱟᱠᱟᱱ ᱠᱷᱟᱱ ᱟᱵᱚ ᱥᱚᱢᱟᱡᱽ ᱥᱟᱶᱛᱟ ᱨᱮ ᱛᱟᱦᱮᱱ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱦᱚᱠ ᱟᱨ ᱡᱟᱭᱜᱟ ᱜᱮ ᱵᱟᱭ ᱧᱟᱢᱟ᱾ ᱛᱚᱵᱮ ᱵᱟᱹᱲᱛᱤ ᱵᱟᱝ ᱢᱮᱱ ᱠᱟᱛᱮ ᱥᱟᱨᱦᱟᱣ ᱠᱤᱱᱟᱞᱤᱧ ᱩᱱᱤ ᱥᱩᱱᱫᱚᱨ ᱢᱳᱦᱚᱱ ᱦᱮᱢᱵᱨᱚᱢ ᱮᱥᱮᱠᱟ ᱥᱩᱛᱨᱮᱛ᱾ ᱟᱹᱠᱤᱱᱟᱜ ᱩᱭᱦᱟᱹᱨ, ᱟᱹᱠᱤᱱᱟᱜ ᱵᱤᱪᱟᱹᱨ ᱟᱹᱞᱤᱧᱟᱜ ᱚᱱᱛᱚᱨ ᱢᱚᱱᱮ ᱨᱮ ᱛᱟᱹᱯᱩᱜ ᱛᱟᱹᱯᱤᱧ ᱟᱠᱟᱫ ᱛᱮ ᱚᱱᱟᱛᱮ ᱥᱟᱨᱦᱟᱣ ᱠᱷᱟᱱ ᱞᱤᱧ ᱥᱟᱨᱦᱟᱣ ᱠᱤᱱᱟ᱾ ᱚᱱᱟ ᱫᱚ ᱞᱟᱠᱪᱟᱨ ᱥᱮᱨᱮᱧ ᱨᱮᱱᱟᱜ ᱜᱩᱱ ᱟᱨ ᱢᱟᱹᱱ, ᱡᱟᱦᱟᱸ ᱫᱚ ᱯᱤᱞᱪᱩ ᱨᱟᱥᱟ ᱨᱮᱱᱟᱜ ᱠᱷᱚᱫᱟ ᱫᱚᱦᱚ ᱟᱠᱟᱱ ᱠᱟᱛᱷᱟ ᱠᱤᱱ ᱟᱹᱲᱛᱤ ᱩᱢᱟᱹᱲ ᱟᱠᱚ ᱠᱟᱱᱟ ᱫᱤᱥᱚᱢ ᱦᱚᱲ ᱛᱟᱞᱟᱨᱮ᱾ ᱚᱱᱟ ᱦᱚᱸ ᱟᱯᱮ ᱜᱮ ᱵᱟᱹᱲᱤᱡ ᱟᱨ ᱠᱷᱟᱨᱟᱯ ᱯᱮ ᱩᱭᱦᱟᱹᱨᱮᱫ ᱛᱮ ᱛᱮᱦᱮᱧ ᱟᱹᱠᱤᱱ ᱯᱮ ᱪᱷᱟᱹᱴᱭᱟᱹᱨᱮᱫ ᱠᱤᱱᱟ, ᱵᱟᱹᱲᱤᱡ ᱟᱨ ᱫᱳᱥᱤ ᱨᱮᱯᱮ ᱯᱨᱚᱢᱟᱬᱮᱫ ᱠᱤᱱᱟ᱾ ᱛᱚᱵᱮ ᱟᱹᱞᱤᱧ ᱞᱤᱧ ᱯᱨᱚᱢᱟᱬ ᱠᱤᱱᱟ ᱡᱮ ᱟᱹᱠᱤᱱ ᱫᱚ ᱱᱟᱯᱟᱭ ᱟᱨ ᱵᱩᱜᱤ ᱜᱮᱠᱤᱱ ᱠᱟᱹᱢᱤ ᱠᱟᱱᱟ᱾ ᱚᱱᱟᱛᱮ ᱥᱟᱨᱟᱜᱟᱱᱟ ᱮᱥᱮᱠᱟ ᱯᱟᱦᱴᱟ ᱥᱮᱫ ᱨᱮ ᱟᱹᱞᱤᱧᱟᱜ ᱥᱚᱦᱚᱫ ᱜᱚᱲᱚ ᱛᱟᱦᱮᱱᱟ᱾ ᱛᱮᱦᱮᱧ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱟᱹᱞᱤᱧ ᱥᱮᱫ ᱠᱷᱚᱱ ᱥᱟᱨᱦᱟᱣ ᱫᱚ ᱛᱤᱥ ᱦᱚᱸ ᱵᱟᱭ ᱧᱟᱢᱟ ᱟᱨ ᱛᱤᱥ ᱦᱚᱸ ᱵᱟᱭ ᱧᱟᱢᱟ᱾ ᱚᱱᱟᱛᱮ ᱵᱟᱨ ᱵᱟᱨ ᱱᱮᱦᱚᱨ ᱡᱮ ᱡᱟᱦᱟᱸ ᱛᱤᱱᱟᱹᱜ ᱠᱟᱹᱢᱤ ᱯᱮ ᱩᱨᱟᱹᱞ ᱟᱠᱟᱫ ᱟᱨ ᱡᱟᱦᱟᱸ ᱛᱤᱱᱟᱹᱜ ᱠᱟᱹᱢᱤ ᱯᱮ ᱥᱟᱵ ᱨᱟᱠᱟᱵ ᱟᱠᱟᱫ, ᱚᱱᱟ ᱫᱚ ᱚᱸᱰᱮ ᱜᱮ ᱛᱷᱩᱠᱩᱢ ᱫᱚᱦᱚᱭ ᱯᱮ᱾ ᱦᱳᱭ, ᱦᱳᱭ, ᱚᱸᱰᱮ ᱜᱮ ᱛᱷᱩᱠᱩᱢ ᱫᱚᱦᱚᱭ ᱯᱮ᱾ ᱢᱟ ᱮᱱᱠᱷᱟᱱ ᱥᱟᱱᱟᱢ ᱵᱚᱭᱦᱟ ᱠᱚ, ᱵᱟᱹᱲᱛᱤ ᱵᱟᱝ ᱢᱮᱱ ᱠᱟᱛᱮ ᱱᱚᱰᱮ ᱜᱤᱧ ᱠᱮᱪᱮᱫᱮᱜᱼᱟ᱾ ᱟᱯᱮᱭᱟᱜ ᱩᱭᱦᱟᱹᱨ ᱵᱤᱪᱟᱹᱨ ᱫᱤᱥᱚᱢ ᱦᱚᱲ ᱛᱟᱞᱟᱨᱮ ᱱᱚᱝᱠᱟ ᱜᱮᱯᱮ ᱥᱚᱫᱚᱨᱟ, ᱚᱠᱟ ᱵᱮᱥᱟ ᱚᱠᱟ ᱵᱟᱹᱲᱤᱡᱼᱟ ᱚᱱᱟ ᱫᱚ ᱫᱤᱥᱚᱢ ᱦᱚᱲ ᱛᱟᱞᱟᱨᱮ ᱴᱷᱟᱹᱣᱠᱟᱹ ᱯᱩᱥᱴᱟᱹ ᱯᱩᱥᱴᱤ ᱯᱮ ᱢᱮᱱᱟ᱾ ᱛᱚᱵᱮ ᱵᱟᱹᱲᱛᱤ ᱵᱟᱝ ᱢᱮᱱ ᱠᱟᱛᱮ ᱱᱚᱰᱮ ᱜᱤᱧ ᱢᱩᱪᱟᱹᱫ ᱠᱮᱜᱼᱟ᱾ ᱱᱤᱛᱚᱜ ᱞᱟᱹᱜᱤᱫ ᱫᱮ ᱵᱤᱫᱟᱹᱭ ᱡᱚᱦᱟᱨ᱾